ᱛᱤᱱᱟᱹᱜ ᱜᱚᱴᱟᱝ? ᱟᱨ ᱵᱷᱚᱞᱮᱱᱴᱤᱭᱟᱨ ᱠᱚ ᱟᱯᱮ ᱯᱷᱟᱨᱟᱠᱚᱜ ᱯᱮ, ᱯᱷᱟᱨᱟᱠᱚᱜ ᱯᱮ ᱵᱷᱚᱞᱮᱱᱴᱤᱭᱟᱨ ᱠᱚ᱾ ᱮᱠᱮᱱ ᱵᱟᱨᱭᱟ ᱠᱟᱰᱟ ᱵᱮᱲᱮ ᱜᱮ ᱛᱟᱦᱮᱱᱟ, ᱵᱟᱵᱟᱨ ᱜᱚᱴᱮᱡ ᱦᱟᱱᱛᱮ ᱱᱟᱛᱮ ᱠᱷᱚᱡ᱾ ᱟᱹᱰᱤ ᱨᱟᱴᱟ ᱵᱤᱨᱚᱴ ᱠᱤᱱ ᱞᱟᱹᱲᱦᱟᱹᱭ ᱠᱟᱱᱟ ᱠᱟᱰᱟ, ᱟᱨ ᱧᱮᱞ ᱞᱮᱠ ᱠᱤᱱ ᱞᱟᱹᱲᱦᱟᱹᱭ ᱠᱟᱱᱟ ᱱᱩᱠᱤᱱ᱾ ᱟᱵᱚ ᱛᱟᱞᱟᱨᱮ ᱟᱹᱰᱤ ᱢᱚᱱᱮ ᱠᱤᱱ ᱨᱟᱹᱥᱠᱟᱹ ᱦᱚᱪᱚ ᱠᱟᱫᱟ ᱡᱚᱛᱚ ᱦᱚᱲᱟᱜ ᱱᱩᱠᱤᱱ ᱠᱟᱰᱟ᱾ ᱟᱹᱰᱤ ᱜᱷᱟᱹᱲᱤ ᱠᱚ ᱠᱚᱭᱚᱜ ᱦᱚᱨ ᱦᱚᱪᱚ ᱠᱮᱫ ᱵᱚᱱᱟ, ᱢᱮᱱᱠᱷᱟᱱ ᱚᱱᱟ ᱠᱚᱭᱚᱜ ᱦᱚᱨ ᱨᱮᱭᱟᱜ ᱯᱚᱨᱤᱱᱟᱢ ᱟᱹᱰᱤ ᱥᱤᱵᱤᱞ ᱠᱤᱱ ᱩᱫᱩᱜ ᱟᱠᱟᱫ ᱵᱚᱱᱟ, ᱟᱹᱰᱤ ᱜᱷᱟᱢᱟᱥᱟᱱ ᱠᱤᱱ ᱞᱟᱹᱲᱦᱟᱹᱭ ᱠᱟᱱᱟ᱾ ᱟᱨ ᱢᱟ ᱵᱚᱱ ᱧᱮᱞ ᱠᱚᱣᱟ ᱟᱨ ᱥᱚᱛᱚᱨ ᱵᱚᱱ ᱛᱟᱦᱮᱱᱟ ᱧᱮᱧᱮᱞ ᱦᱚᱲ ᱠᱚ, ᱟᱯᱮ ᱠᱚᱦᱚᱸ ᱡᱮᱢᱚᱱ ᱟᱯᱮ ᱥᱮᱫ ᱡᱟᱦᱟᱸ ᱞᱮᱠᱟ ᱠᱚ ᱧᱤᱨ ᱯᱷᱚᱲ ᱞᱮᱱᱠᱷᱟᱱ ᱡᱮᱢᱚᱱ ᱟᱯᱮ ᱯᱮ ᱫᱟᱹᱲ ᱵᱟᱧᱪᱟᱣ ᱫᱟᱲᱮᱭᱟᱜ᱾ ᱟᱨ ᱵᱷᱚᱞᱮᱱᱴᱤᱭᱟᱨ ᱠᱚᱲᱟ ᱠᱚᱴᱷᱮᱱ ᱟᱨᱚᱧ ᱢᱮᱱᱟ, ᱟᱯᱮ ᱥᱟᱯᱲᱟᱣ ᱛᱟᱦᱮᱱ ᱯᱮ ᱟᱨ ᱱᱚᱣᱟ ᱟᱠᱷᱲᱟ ᱠᱷᱚᱡ ᱯᱷᱟᱨᱟᱠ ᱥᱮᱫ ᱟᱞᱚᱯᱮ ᱞᱟᱜᱟ ᱦᱚᱪᱚ ᱠᱚ ᱛᱟᱵᱚᱱᱟ᱾ ᱮᱠᱫᱚᱢ ᱜᱷᱟᱢᱟᱥᱟᱱ ᱞᱟᱹᱲᱦᱟᱹᱭ ᱨᱮ ᱦᱮᱱᱟᱜ ᱠᱟᱱᱟ, ᱞᱟᱹᱲᱦᱟᱹᱭ ᱨᱮᱜᱮ ᱮᱠᱫᱚᱢ ᱜᱷᱟᱢᱟᱥᱟᱱ ᱦᱮᱱᱟᱜ ᱠᱟᱱᱟ᱾ ᱜᱷᱟᱱᱮ ᱦᱟᱹᱱᱤ ᱯᱚᱴ ᱦᱤᱡᱩᱜ ᱠᱟᱱᱟ, ᱜᱷᱟᱱᱮ ᱱᱟᱹᱭ ᱯᱚᱴ ᱦᱤᱡᱩᱜ ᱠᱟᱱᱟ᱾ ᱟᱨ ᱱᱚᱝᱠᱟ ᱞᱮᱠᱟᱛᱮ ᱡᱚᱛᱚ ᱦᱟᱱᱟ ᱴᱟᱺᱰᱤ ᱥᱮᱫ ᱠᱤᱱ ᱥᱮᱴᱮᱨ ᱟᱠᱟᱱᱟ᱾ ᱱᱚᱣᱟ ᱡᱤᱞ ᱪᱟᱠᱷᱱᱟ ᱫᱚᱠᱟᱱ ᱥᱮᱫ ᱦᱩᱭ ᱫᱟᱲᱮᱭᱟᱜᱼᱟ, ᱚᱱᱟ ᱥᱮᱫ ᱠᱤᱱ ᱴᱟᱺᱰᱤ ᱫᱟᱲᱮᱭᱟᱜᱼᱟ᱾ ᱟᱯᱮ ᱵᱷᱚᱞᱮᱱᱴᱤᱭᱟᱨ ᱠᱚᱲᱟ ᱠᱚᱦᱚᱸ ᱚᱱᱛᱮ ᱢᱟ ᱛᱷᱚᱲᱟ ᱥᱚᱱᱛᱚᱨᱚᱜ ᱛᱟᱵᱚᱱ ᱯᱮ, ᱴᱮᱠᱟᱣ ᱫᱟᱨᱟᱢ ᱞᱟᱹᱜᱤᱫ ᱫᱚ ᱟᱞᱚᱯᱮ ᱠᱩᱨᱩᱢᱩᱴᱩᱭᱟ, ᱪᱮᱫᱟᱜ ᱥᱮ ᱞᱟᱹᱲᱦᱟᱹᱭ ᱠᱟᱱᱟ ᱠᱟᱱᱟ ᱠᱤᱱ, ᱵᱟᱵᱚᱱ ᱥᱟᱢᱲᱟᱣ ᱫᱟᱲᱮᱭᱟᱠᱤᱱᱟ᱾ ᱟᱨ ᱱᱚᱝᱠᱟᱛᱮ ᱠᱟᱵᱽᱡᱟ ᱧᱚᱜ ᱦᱚᱪᱚ ᱠᱟᱱᱟ᱾ ᱡᱷᱮᱸᱴ ᱨᱮ ᱟᱨ ᱚᱛ ᱵᱟᱭ ᱧᱟᱢ ᱮᱫᱟ, ᱟᱹᱰᱤ ᱟᱹᱪᱩᱨᱚᱜ ᱞᱟᱹᱜᱤᱫ ᱠᱩᱨᱩᱢᱩᱴᱩᱭᱮᱫᱟ, ᱢᱮᱱᱠᱷᱟᱱ ᱫᱟᱹᱵᱤ ᱱᱟᱠᱷᱟ ᱥᱮ ᱚᱸᱰᱮ ᱚᱴᱟᱜ ᱠᱟᱫᱮᱭᱟ᱾ ᱢᱮᱱᱠᱷᱟᱱ ᱵᱷᱚᱞᱮᱱᱴᱤᱭᱟᱨ ᱠᱚ ᱟᱯᱮ ᱪᱟᱨᱚ ᱜᱚᱴᱟ ᱵᱮᱲᱟ ᱛᱟᱦᱮᱱ ᱯᱮ, ᱟᱹᱰᱤ ᱥᱩᱨ ᱟᱞᱚ ᱯᱮ ᱛᱟᱦᱮᱱᱟ, ᱟᱯᱮ ᱯᱷᱟᱨᱟᱠ ᱧᱚᱜ ᱛᱟᱦᱮᱱ ᱛᱟᱵᱚᱱ ᱯᱮ᱾ ᱵᱷᱚᱞᱮᱱᱴᱤᱭᱟᱨ ᱠᱚᱲᱟ ᱠᱚ ᱟᱯᱮ ᱵᱟᱦᱨᱮ ᱧᱚᱜ ᱨᱮ ᱛᱟᱦᱮᱱ ᱛᱟᱵᱚᱱ ᱯᱮ᱾ ᱟᱨ ᱮᱠᱮᱱ ᱢᱤᱫ ᱱᱟᱠᱷᱟ ᱨᱮ ᱯᱮ ᱥᱩᱨ ᱠᱟᱱᱟ, ᱱᱚᱛᱮ ᱦᱚᱸ ᱛᱟᱦᱮᱱ ᱯᱮ, ᱯᱷᱟᱨᱟᱠ ᱯᱷᱟᱨᱟᱠ ᱨᱮ ᱛᱟᱦᱮᱱ ᱛᱟᱵᱚᱱ ᱯᱮ ᱟᱯᱮ᱾ ᱵᱷᱚᱞᱮᱱᱴᱤᱭᱟᱨ ᱠᱚᱲᱟ ᱵᱮᱲᱦᱟᱭ ᱛᱮ ᱛᱟᱦᱮᱱ ᱯᱮ, ᱱᱚᱝᱠᱟ ᱴᱷᱟᱹᱣᱨᱟᱹ ᱫᱚ ᱵᱟᱝ᱾ ᱢᱟ ᱟᱹᱰᱤ ᱢᱚᱡᱽ ᱠᱤᱱ ᱚᱸᱰᱮ ᱠᱷᱚᱡ ᱠᱤᱱ ᱩᱰᱩᱠ ᱧᱚᱜ ᱠᱟᱱᱟ᱾ ᱵᱷᱚᱞᱮᱱᱴᱤᱭᱟᱨ ᱠᱚ ᱟᱞᱚ ᱯᱮ ᱥᱩᱨᱩᱜᱼᱟ, ᱟᱯᱮ ᱫᱚ ᱯᱷᱟᱨᱟᱠ ᱨᱮᱜᱮ ᱛᱟᱦᱮᱱ ᱛᱟᱵᱚᱱ ᱯᱮ᱾ ᱪᱟᱨᱚ ᱚᱨ ᱟᱯᱮ ᱛᱤᱸᱜᱩ ᱛᱟᱦᱮᱱ ᱛᱟᱵᱚᱱ ᱯᱮ, ᱡᱮᱢᱚᱱ ᱟᱯᱮ ᱥᱮᱫ ᱠᱚ ᱫᱟᱹᱲ ᱤᱫᱤ ᱞᱮᱠᱷᱟᱱ ᱚᱱᱟ ᱵᱮᱱ ᱠᱮᱱᱮᱞ ᱥᱮᱫ, ᱠᱟᱹᱞᱤ ᱱᱟᱞᱟ ᱥᱮᱫ ᱠᱚ ᱪᱟᱞᱟᱣ ᱞᱮᱱᱠᱷᱟᱱ ᱫᱚ ᱠᱟᱰᱟ ᱠᱚ ᱵᱟᱹᱲᱤᱡ ᱦᱚᱪᱚ ᱞᱟᱹᱜᱤᱫ ᱠᱚ ᱦᱩᱭ ᱫᱟᱲᱮᱭᱟᱜᱼᱟ, ᱵᱟᱹᱲᱤᱡ ᱜᱮᱠᱚ ᱵᱟᱹᱲᱤᱡ ᱫᱟᱲᱮᱭᱟᱠᱚᱣᱟ᱾ ᱚᱱᱟᱛᱮ ᱛᱟᱞᱟ ᱴᱟᱺᱰᱤ ᱥᱮᱫ ᱟᱯᱮ ᱴᱷᱮᱞᱟᱣ ᱟᱹᱜᱩᱭ ᱛᱟᱵᱚᱱ ᱯᱮ᱾ ᱵᱷᱚᱞᱮᱱᱴᱤᱭᱟᱨ ᱠᱚᱲᱟ ᱠᱚ ᱜᱷᱟᱱᱮ ᱜᱷᱟᱱᱮᱧ ᱢᱮᱛᱟ ᱯᱮ ᱠᱟᱱᱟ, ᱟᱯᱮ ᱯᱷᱟᱨᱟᱠ ᱧᱚᱜ ᱨᱮ ᱛᱟᱦᱮᱱ ᱛᱟᱵᱚᱱ ᱯᱮ᱾ ᱟᱹᱰᱤ ᱥᱩᱨ ᱨᱮᱫᱚ ᱵᱟᱯᱮ ᱥᱟᱢᱵᱲᱟᱣ ᱠᱤᱱᱟ ᱠᱟᱰᱟ ᱦᱟᱸᱜ᱾ ᱟᱨ ᱵᱚᱱ ᱧᱮᱞᱮᱫ ᱠᱤᱱᱟ, ᱟᱨ ᱱᱤᱛ ᱦᱚᱸ ᱠᱚ ᱧᱮᱞ ᱦᱚᱪᱚᱭᱮᱫ ᱵᱚᱱᱟ, ᱟᱹᱰᱤ ᱨᱟᱹᱥᱠᱟᱹ ᱡᱚᱢᱚᱠ ᱛᱮᱞᱮ ᱱᱩᱠᱤᱱ ᱡᱷᱮᱸᱴ ᱵᱮᱥᱨᱟ ᱟᱨ ᱴᱩᱱᱤ ᱢᱩᱨᱢᱩ, ᱵᱨᱤᱱᱫᱟᱵᱚᱱ ᱨᱮᱱ ᱠᱟᱰᱟ, ᱠᱟᱲᱵᱟ ᱴᱚᱞᱟ᱾ ᱟᱨ ᱱᱩᱠᱤᱱ ᱱᱤᱛ ᱦᱟᱹᱵᱤᱡ ᱛᱮ ᱚᱱᱟ ᱥᱚᱨᱟ ᱜᱷᱟᱢᱟᱥᱟᱱ ᱠᱤᱱ ᱞᱟᱹᱲᱦᱟᱹᱭ ᱠᱟᱱᱟ᱾ ᱮᱠᱲᱚᱢ ᱮᱠᱲᱚᱢ ᱛᱮ ᱟᱨ ᱱᱚᱣᱟᱧ ᱵᱟᱲᱟᱭ ᱦᱚᱪᱚ ᱯᱮ, ᱚᱠᱚᱭ ᱫᱚ ᱠᱟᱨᱟᱢ ᱴᱚᱞᱟ ᱨᱮᱱ ᱠᱟᱰᱟ ᱠᱟᱱᱟ, ᱩᱱᱤ ᱫᱚ ᱦᱚᱴᱚᱜ ᱨᱮ ᱛᱷᱚᱲᱟ ᱯᱩᱸᱰ ᱢᱟᱞᱟ ᱞᱮᱠᱟ ᱦᱮᱱᱟᱜ ᱛᱟᱭᱟ᱾ ᱚᱠᱚᱭ ᱫᱚ ᱱᱤᱛᱚᱜ ᱩᱛᱛᱚᱨ ᱱᱟᱠᱷᱟ ᱥᱮᱫ ᱦᱮᱱᱟᱭ, ᱟᱨ ᱠᱟᱲᱢᱟ ᱴᱚᱞᱟ ᱨᱮᱱ ᱫᱚ ᱦᱮᱸᱫᱮ ᱢᱟᱪᱷᱟ ᱧᱚᱜ ᱜᱮᱭᱟᱭ, ᱚᱠᱟ ᱫᱚ ᱱᱤᱛᱚᱜ ᱯᱩᱨᱩᱵ ᱱᱟᱠᱷᱟ ᱥᱮᱫ ᱨᱮ ᱦᱮᱱᱟᱭᱟ᱾ ᱟᱨ ᱚᱠᱟ ᱞᱮᱠᱟᱛᱮ ᱟᱹᱰᱤ ᱮᱠᱲᱩᱢ ᱥᱟᱞᱟᱜ ᱜᱮ ᱞᱟᱹᱲᱦᱟᱹᱭ ᱠᱟᱱᱟ, ᱮᱠᱫᱚᱢ ᱟᱹᱰᱤ ᱜᱷᱟᱢᱟᱥᱟᱱ᱾ ᱟᱨ ᱱᱚᱣᱟ ᱨᱮ ᱵᱟᱱᱟᱨ ᱜᱮ ᱠᱟᱰᱟ ᱫᱟᱲᱮ ᱞᱟᱹᱜᱤᱫ ᱠᱩᱨᱩᱢᱩᱴᱩᱭᱮᱫᱟ᱾ ᱟᱨ ᱞᱟᱦᱟ ᱥᱮᱫ ᱟᱹᱠᱤᱱ ᱡᱟᱭᱜᱟ ᱵᱮᱱᱟᱣ ᱞᱟᱹᱜᱤᱫ ᱯᱨᱟᱭᱤᱡᱽ ᱥᱮᱫ ᱛᱟᱲᱟᱢ ᱥᱮᱴᱮᱨᱚᱜ ᱞᱟᱹᱜᱤᱫ ᱠᱤᱱ ᱠᱩᱨᱩᱢᱩᱴᱩᱭᱮᱫᱟ᱾ ᱟᱨ ᱱᱚᱣᱟ ᱨᱮ ᱟᱯᱮ ᱠᱟᱰᱟ ᱢᱟᱹᱞᱤᱠ ᱥᱮ ᱜᱩᱯᱤ ᱠᱚᱦᱚᱸ ᱟᱹᱰᱤ ᱢᱟᱨᱟᱝ ᱡᱳᱜᱽᱫᱟᱱ ᱦᱮᱱᱟᱜ ᱛᱟᱯᱮᱭᱟ᱾ ᱱᱩᱠᱩ ᱠᱟᱰᱟ ᱠᱚ ᱡᱤᱛᱠᱟᱹᱨ ᱥᱮ ᱩᱱᱠᱩᱣᱟᱜ ᱵᱚᱞ ᱵᱟᱲᱦᱟᱣ ᱞᱟᱹᱜᱤᱫ ᱟᱯᱮ ᱦᱚᱸ ᱥᱟᱱᱛᱚᱱᱟ ᱮᱢᱟ ᱠᱚ ᱯᱮ, ᱪᱮᱫ ᱞᱮᱠᱟᱛᱮ ᱟᱯᱮ ᱨᱮᱱ ᱠᱟᱰᱟᱭ ᱡᱤᱛᱟᱹᱜᱼᱟ, ᱱᱚᱣᱟ ᱞᱟᱹᱜᱤᱫ ᱟᱵᱮᱱ ᱵᱮᱱ ᱴᱷᱮᱞᱟᱣ ᱠᱚ ᱥᱮ ᱵᱮᱱ ᱛᱷᱚᱲᱟ ᱵᱮᱱ ᱛᱟᱹᱠᱤᱡ ᱧᱚᱜ ᱠᱚ, ᱚᱱᱟ ᱫᱚ ᱟᱵᱮᱱ ᱨᱮ ᱦᱮᱱᱟᱜᱼᱟ᱾ ᱟᱨ ᱟᱹᱰᱤ ᱜᱷᱟᱢᱟᱥᱟᱱ ᱜᱟᱛᱮ ᱞᱟᱹᱲᱦᱟᱹᱭ, ᱟᱹᱰᱤ ᱜᱷᱟᱢᱟᱥᱟᱱ ᱵᱟᱱᱟᱨ ᱱᱟᱠᱷᱟ ᱨᱮ ᱮᱠᱫᱚᱢ᱾ ᱟᱨ ᱵᱷᱮᱞᱮᱱᱴᱤᱭᱟᱨ ᱜᱷᱟᱱᱮ ᱜᱷᱟᱱᱮ ᱢᱮᱛᱟ ᱯᱮ ᱠᱟᱱᱟ, ᱟᱯᱮ ᱫᱚ ᱟᱞᱚ ᱯᱮ ᱥᱩᱨ ᱪᱟᱞᱟᱜᱼᱟ, ᱯᱷᱟᱨᱟᱠ ᱧᱚᱜ ᱨᱮᱜᱮ ᱛᱟᱦᱮᱱ ᱛᱟᱵᱚᱱ ᱯᱮ, ᱜᱚᱴᱟ ᱵᱮᱲᱦᱟᱭ ᱛᱟᱦᱮᱱ ᱛᱟᱵᱚᱱ ᱯᱮ᱾ ᱟᱨ ᱪᱮᱫᱟᱜ ᱮᱱᱛᱮ ᱟᱪᱠᱟ ᱠᱤᱱ ᱫᱟᱹᱲ ᱞᱮᱠᱷᱟᱱ ᱚᱸᱰᱮ ᱵᱟᱯᱮ ᱥᱟᱦᱟᱣ ᱫᱟᱲᱮᱭᱟᱠᱤᱱᱟ᱾ ᱟᱨ ᱯᱷᱟᱨᱟᱠ ᱧᱚᱜ ᱠᱷᱚᱱ ᱫᱚ ᱯᱮ ᱛᱷᱚᱲᱟ ᱠᱤᱱ ᱟᱯᱟᱱ ᱟᱹᱯᱤᱱ ᱧᱚᱜᱚᱜᱼᱟ, ᱚᱸᱰᱮ ᱯᱮ ᱮᱥᱮᱫ ᱥᱟᱢᱲᱟᱣ ᱫᱟᱲᱮᱭᱟᱠᱚᱣᱟ᱾ ᱱᱤᱭᱟᱹ ᱛᱟᱭᱚᱢᱟᱜ ᱠᱟᱰᱟ ᱞᱟᱹᱲᱦᱟᱹᱭ ᱵᱷᱟᱹᱛᱤᱡᱟ ᱤᱥᱤᱜᱚᱸᱡᱽ ᱨᱮᱱ ᱟᱨ ᱠᱩᱣᱟᱨ ᱢᱟᱨᱟᱱᱰᱤ ᱡᱚᱥᱠᱩᱴᱤ᱾ ᱟᱵᱮᱱ ᱦᱚᱸ ᱢᱟ ᱟᱵᱮᱱ ᱨᱮᱱ ᱠᱟᱰᱟ ᱥᱟᱯᱲᱟᱣ ᱵᱮᱱ ᱫᱚᱦᱚ ᱠᱤᱱᱟ᱾ ᱟᱨ ᱱᱚᱣᱟ ᱛᱟᱞᱟᱨᱮ ᱱᱤᱛᱚᱜ ᱠᱤᱱ ᱚᱠᱟ ᱠᱤᱱ ᱞᱟᱹᱲᱦᱟᱹᱭ ᱠᱟᱱ ᱡᱷᱮᱸᱴ ᱵᱮᱥᱨᱟ ᱠᱟᱨᱟᱴ ᱴᱚᱞᱟ ᱟᱨ ᱴᱩᱰᱩ ᱢᱩᱨᱢᱩ ᱵᱤᱫᱽᱫᱟᱵᱚᱱ᱾ 20 ᱢᱤᱱᱤᱴ ᱜᱟᱱ ᱯᱟᱥᱮᱡ ᱞᱟᱹᱲᱦᱟᱹᱭ ᱨᱮ ᱦᱩᱭᱱᱟ, ᱢᱮᱱᱠᱷᱟᱱ ᱱᱤᱛ ᱦᱟᱹᱵᱤᱡ ᱵᱟᱱᱟᱨ ᱠᱟᱰᱟ ᱟᱹᱰᱤ ᱚᱨᱟ ᱥᱚᱨᱟ ᱜᱷᱟᱢᱟᱥᱟᱱ ᱠᱤᱱ ᱞᱟᱹᱲᱦᱟᱹᱭ ᱠᱟᱱᱟ᱾ ᱟᱨ ᱦᱟᱨ ᱢᱟᱱᱟᱣ ᱚᱠᱚᱭ ᱦᱚᱸ ᱵᱟᱹᱠᱤᱱ ᱠᱩᱨᱩᱢᱩᱴᱩᱭᱮᱫᱟ᱾ ᱚᱢᱵᱟ ᱤᱠᱲᱩᱢ ᱥᱟᱞᱟᱜ ᱠᱤᱱ ᱞᱟᱹᱲᱦᱟᱹᱭ ᱠᱟᱱᱟ ᱠᱟᱰᱟ᱾ ᱮᱠᱟᱞ ᱛᱮ ᱟᱢ ᱡᱤᱛᱟᱹᱣ ᱤᱧ ᱡᱤᱛᱟᱹᱣ, ᱛᱤᱥ ᱠᱤᱨᱟᱹᱱ ᱦᱤᱨᱤ ᱪᱚ ᱯᱟᱥᱮᱡ ᱠᱤᱱ ᱡᱷᱟᱲᱟᱣ ᱡᱚᱝ ᱠᱟᱱᱟ ᱱᱩᱠᱤᱱ ᱫᱚ, ᱚᱱᱠᱟ ᱵᱩᱡᱷᱟᱹᱜ ᱠᱟᱱᱟ᱾ ᱟᱨ ᱯᱟᱴᱮᱡ ᱧᱚᱜ ᱦᱚᱪᱚ ᱠᱟᱱᱟ ᱠᱟᱱᱵᱟ ᱴᱚᱞᱟ ᱨᱮᱱ ᱠᱟᱰᱟ, ᱟᱨ ᱱᱚᱝᱠᱟ ᱞᱮᱠᱟᱛᱮ ᱤᱠᱲᱩᱢ ᱥᱟᱞᱟᱜ ᱵᱟᱱᱟᱨ ᱠᱤᱱ ᱤᱠᱲᱩᱢ ᱠᱟᱱᱟ ᱟᱨ ᱟᱹᱰᱤ ᱟᱨ ᱫᱮᱨᱮᱧ ᱨᱮ ᱛᱷᱚᱲᱟ ᱯᱷᱟᱥᱟᱣ ᱧᱚᱜ ᱠᱟᱫᱮᱭᱟ, ᱠᱟᱱᱵᱟ ᱴᱚᱞᱟ ᱨᱮᱱ ᱯᱷᱟᱥᱟᱣ ᱧᱚᱜ ᱦᱚᱪᱚ ᱠᱟᱱᱟ ᱫᱮᱨᱮᱧ ᱨᱮ, ᱟᱨ ᱚᱱᱟ ᱤᱭᱟᱹᱛᱮ ᱟᱹᱛ ᱠᱟᱫᱮᱭᱟ ᱛᱷᱚᱲᱟ ᱯᱟᱴᱮᱡ ᱞᱟᱹᱜᱤᱫ, ᱟᱨᱦᱚᱸ ᱪᱷᱟᱰᱟᱣ ᱞᱟᱹᱜᱤᱫ, ᱟᱨᱦᱚᱸ ᱵᱟᱱᱟᱨ ᱥᱟᱴᱟᱣ ᱨᱮᱜᱮ ᱫᱚᱦᱚ ᱦᱚᱪᱚ ᱠᱤᱱᱟ, ᱟᱞᱚ ᱯᱮ ᱯᱷᱟᱨᱟᱠ ᱦᱚᱪᱚ ᱠᱤᱱᱟ᱾ ᱵᱟᱱᱟᱨ ᱱᱟᱠᱷᱟ ᱨᱮᱱ ᱢᱟᱹᱞᱤᱠ ᱴᱷᱮᱱ ᱟᱨᱚᱡ ᱢᱮᱱᱟᱜᱼᱟ, ᱠᱟᱰᱟ ᱢᱤᱫ ᱞᱟᱜᱟᱛᱟᱨ ᱞᱟᱹᱲᱦᱟᱹᱭ ᱨᱮᱜᱮ ᱛᱟᱦᱮᱸ ᱦᱚᱪᱚ ᱠᱤᱱ᱾ ᱡᱮᱢᱚᱱ ᱮᱱᱟ ᱞᱟᱹᱲᱦᱟᱹᱭ ᱨᱮᱜᱮ ᱠᱤᱱ, ᱱᱩᱠᱤᱱ ᱠᱤᱱ ᱦᱟᱨᱟᱣ ᱡᱤᱛᱟᱹᱣ ᱫᱟᱲᱮᱭᱟᱜᱼᱟ᱾ ᱟᱹᱰᱤ ᱜᱷᱟᱢᱟᱥᱟᱱ ᱜᱟᱛᱮ, ᱟᱹᱰᱤ ᱜᱷᱟᱢᱟᱥᱟᱱ ᱞᱟᱹᱲᱦᱟᱹᱭ᱾ ᱱᱚᱜᱼᱚ ᱱᱚᱣᱟ ᱠᱚ ᱢᱮᱛᱟᱜᱼᱟ ᱠᱟᱰᱟ ᱞᱟᱹᱲᱦᱟᱹᱭ᱾ ᱵᱟᱠᱷᱟᱡ ᱫᱚ ᱟᱫᱚ ᱢᱟ ᱟᱹᱣᱨᱤ ᱥᱟᱢᱟᱝ ᱠᱚ ᱨᱮᱜᱮ ᱢᱤᱫᱴᱮᱡ ᱫᱟᱹᱲ ᱠᱮᱫ ᱜᱮ, ᱢᱤᱫᱴᱮᱡ ᱞᱟᱜᱟ ᱠᱮᱫᱮ ᱜᱮ᱾ ᱢᱮᱱᱠᱷᱟᱱ ᱫᱚ ᱱᱩᱠᱤᱱ ᱱᱚᱝᱠᱟᱱ ᱨᱟᱹᱥᱠᱟᱹ ᱦᱚᱪᱚ ᱠᱟᱜ ᱵᱚᱱᱟ ᱵᱚᱱ ᱚᱠᱟ ᱧᱮᱧᱮᱞ ᱦᱚᱲ, ᱚᱠᱟ ᱫᱚ ᱟᱹᱰᱤ ᱜᱷᱟᱹᱲᱤᱡ ᱠᱤᱱ ᱞᱟᱹᱲᱦᱟᱹᱭ ᱠᱟᱱᱟ ᱟᱨ ᱱᱚᱜᱼᱚᱭ ᱱᱤᱛᱚᱜ ᱦᱚᱸ ᱞᱟᱹᱲᱦᱟᱹᱭ ᱨᱮᱜᱮ ᱢᱮᱱᱟᱜ ᱠᱤᱱᱟ᱾ ᱚᱠᱚᱭᱴᱟᱜ ᱜᱮ ᱡᱤᱛᱟᱹᱣᱟ, ᱚᱱᱟ ᱫᱚ ᱵᱩᱡᱽ ᱵᱟᱝ ᱧᱟᱢᱚᱜ ᱠᱟᱱᱟ᱾ ᱟᱯᱮ ᱯᱮ ᱞᱟᱹᱭ ᱫᱟᱲᱮᱭᱟᱜᱼᱟ ᱚᱠᱚᱭᱴᱟᱜ ᱠᱟᱰᱟ ᱠᱤᱱ ᱡᱤᱛᱟᱹᱣ ᱫᱟᱲᱮᱭᱟᱛᱟ ᱵᱚᱱᱟ ᱥᱮ ᱚᱠᱚᱭᱴᱟᱜ ᱠᱤᱱ ᱦᱟᱨᱟᱜᱼᱟ᱾ ᱦᱮᱞᱳ᱾ ᱮᱠᱫᱚᱢ ᱫᱷᱩᱲᱤ ᱠᱤᱱ ᱰᱤᱜᱞᱟᱹᱣ ᱩᱛᱟᱹᱨ ᱟᱠᱟᱫᱟ᱾ ᱱᱚᱛᱮ ᱫᱚ ᱡᱟᱭᱜᱟ ᱢᱮᱱᱟᱜᱼᱟ, ᱚᱱᱛᱮ ᱴᱤᱱᱟᱹ ᱥᱮᱫ ᱠᱤᱱ ᱪᱟᱞᱟᱣ ᱞᱮᱱᱠᱷᱟᱱ ᱫᱚ ᱛᱷᱚᱲᱟ ᱠᱤᱱ ᱢᱩᱥᱠᱤᱞ ᱫᱟᱲᱮᱭᱟᱜᱼᱟ᱾ ᱚᱱᱟ ᱤᱭᱟᱹᱛᱮ ᱟᱵᱮᱱ ᱠᱩᱨᱩᱢᱩᱴᱩᱭ ᱵᱮᱱ, ᱵᱟᱱᱟ ᱦᱚᱲ ᱜᱮ ᱦᱟᱱᱟ ᱱᱟᱠᱷᱟ ᱠᱷᱚᱡ ᱫᱚ ᱱᱚᱛᱮ ᱴᱷᱮᱞᱟᱣ ᱞᱟᱹᱜᱤᱫ ᱠᱩᱨᱩᱢᱩᱴᱩᱭ ᱛᱟᱵᱚᱱ ᱵᱮᱱ᱾ ᱟᱨ ᱱᱚᱝᱠᱟ ᱞᱮᱠᱟᱛᱮ ᱟᱹᱰᱤ ᱜᱷᱟᱢᱟᱥᱟᱱ ᱞᱟᱹᱲᱦᱟᱹᱭ ᱠᱤᱱ ᱞᱟᱹᱲᱦᱟᱹᱭ ᱠᱟᱱᱟ᱾ ᱟᱨ ᱱᱤᱛ ᱦᱟᱹᱵᱤᱡ ᱵᱟᱹᱠᱤᱱ ᱢᱚᱠᱚᱧ ᱟᱠᱟᱱᱟ ᱚᱠᱚᱭᱴᱟᱜ ᱠᱟᱰᱟ ᱠᱤᱱ ᱡᱤᱛᱠᱟᱹᱨᱚᱜᱼᱟ᱾ ᱟᱨ ᱩᱱᱤ ᱟᱨᱟᱜ ᱜᱮᱸᱡᱤ ᱵᱷᱚᱞᱮᱱᱴᱤᱭᱟᱨ ᱚᱠᱚᱭ ᱫᱚ ᱜᱷᱟᱱᱮ ᱜᱷᱟᱱᱮ ᱥᱩᱨᱩᱜ ᱠᱟᱱ, ᱩᱱᱤ ᱫᱟᱭᱟ ᱠᱟᱛᱮ ᱚᱪᱚᱜ ᱠᱚᱯᱮ ᱚᱸᱰᱮ ᱠᱷᱚᱱ, ᱵᱟᱠᱷᱟᱱ ᱜᱷᱩᱴᱩ ᱠᱚ ᱵᱟᱦᱨᱮ ᱯᱮ᱾ ᱠᱟᱰᱟ ᱫᱟᱹᱲ ᱞᱮᱠᱷᱟᱱ ᱵᱟᱠᱚ ᱥᱟᱢᱵᱟᱣᱮᱭᱟ᱾ ᱩᱱᱤ ᱛᱷᱚᱲᱟ ᱵᱟᱦᱨᱮ ᱧᱚᱜ ᱠᱟᱭ ᱛᱟᱵᱚᱱ ᱯᱮ᱾ ᱯᱷᱟᱨᱟᱠ ᱧᱚᱜ, ᱟᱯᱮ ᱫᱚ ᱥᱚᱱᱛᱚᱨ ᱨᱮ ᱛᱟᱦᱮᱱ ᱛᱟᱵᱚᱱ ᱯᱮ, ᱟᱞᱚ ᱯᱮ ᱥᱩᱨᱩᱜ ᱛᱟᱵᱚᱱᱟ᱾ ᱯᱷᱟᱨᱟᱠ ᱠᱷᱚᱱ ᱧᱮᱞ ᱠᱚ ᱛᱟᱵᱚᱱ ᱯᱮ᱾ ᱡᱮᱢᱚᱱ ᱠᱤᱱ ᱫᱟᱹᱲ ᱞᱮᱠᱷᱟᱱ ᱩᱱᱠᱤᱱ ᱛᱷᱚᱲᱟ ᱠᱤᱱ ᱯᱷᱟᱨᱟᱠ ᱧᱚᱜ ᱞᱮᱱᱠᱷᱟᱱ ᱟᱯᱮ ᱯᱮ ᱜᱟᱸᱰᱮ ᱫᱟᱨᱟᱢ ᱫᱟᱲᱮ ᱠᱮᱭᱟ᱾ ᱩᱱᱤ ᱜᱷᱟᱱᱮ ᱜᱷᱟᱱᱮ ᱢᱮᱛᱟ ᱯᱮ ᱠᱟᱱᱟ ᱵᱷᱚᱞᱮᱱᱴᱤᱭᱟᱨ, ᱢᱟᱲᱟᱝ ᱫᱚ ᱩᱱᱤ ᱵᱟᱭᱟᱨ ᱜᱮ ᱦᱟᱱᱛᱮ ᱧᱚᱜᱮ ᱛᱟᱵᱚᱱ ᱯᱮ᱾ ᱚᱠᱚᱭ ᱫᱚ ᱠᱮᱱᱴᱮ ᱯᱮᱲᱮ ᱚᱱᱟ ᱥᱩᱨ ᱨᱮᱜᱮ ᱜᱷᱟᱱᱮ ᱜᱷᱟᱱᱮ ᱛᱟᱦᱮᱱ ᱠᱟᱱᱟ, ᱦᱩᱭ ᱫᱟᱲᱮᱭᱟᱜᱼᱟ ᱯᱟᱥᱮ ᱩᱱᱤ ᱱᱟᱠᱷᱟ ᱠᱟᱰᱟ ᱠᱤᱱ ᱧᱤᱨ ᱠᱷᱟᱸᱡᱮ ᱞᱮᱱᱠᱷᱟᱱ ᱢᱩᱥᱠᱤᱞᱚᱜ ᱦᱩᱭ ᱫᱟᱲᱮᱭᱟᱜᱼᱟ᱾ ᱟᱨ ᱛᱤᱱᱟᱹᱜ ᱠᱚ ᱱᱟᱣᱟ ᱠᱟᱰᱟ ᱯᱮ ᱟᱹᱜᱩ ᱟᱠᱟᱫ ᱠᱚ, ᱚᱠᱚᱭ ᱫᱚ ᱵᱟᱯᱮ ᱞᱤᱥᱴ ᱦᱚᱪᱚ ᱟᱠᱟᱫ ᱠᱚ, ᱟᱯᱮ ᱱᱤᱭᱟᱹ ᱟᱰᱮ ᱯᱟᱥᱮ ᱨᱮ ᱥᱚᱱᱛᱚᱨ ᱫᱚᱦᱚ ᱠᱚ ᱛᱟᱵᱚᱱ ᱯᱮ᱾ ᱱᱩᱠᱤᱱ ᱠᱟᱰᱟ ᱠᱤᱱ ᱞᱟᱹᱲᱦᱟᱹᱭ ᱢᱚᱠᱚᱧ ᱞᱮᱱᱠᱷᱟᱱ ᱜᱮ ᱟᱯᱮ ᱥᱟᱢᱱᱮ ᱨᱮ ᱟᱹᱜᱩ ᱠᱟᱛᱮ ᱞᱤᱥᱴ ᱦᱚᱪᱚ ᱛᱟᱵᱚᱱ ᱯᱮ, ᱥᱴᱮᱡ ᱥᱟᱢᱟᱝ ᱨᱮ ᱟᱹᱜᱩ ᱠᱟᱛᱮ᱾ ᱦᱮᱸ, ᱱᱚᱰᱮ ᱛᱷᱚᱲᱟ ᱜᱷᱩᱴᱩ ᱵᱟᱝ ᱠᱷᱟᱹᱞᱤᱭᱟ, ᱚᱱᱟ ᱤᱭᱟᱹᱛᱮ᱾ ᱟᱪᱪᱷᱟ, ᱱᱩᱠᱤᱱ ᱠᱤᱱ ᱢᱚᱠᱚᱧ ᱞᱮᱱ ᱜᱮᱭᱟ, ᱟᱫᱚ ᱟᱯᱮ ᱯᱮ ᱟᱫᱮᱨ ᱠᱚᱣᱟ᱾ ᱟᱨ ᱱᱤᱭᱟᱹ ᱛᱟᱭᱚᱢ ᱞᱟᱹᱜᱤᱫ ᱟᱵᱮᱱ ᱥᱟᱯᱲᱟᱣ ᱵᱮᱱ ᱛᱟᱦᱮᱱᱟ ᱵᱷᱟᱹᱛᱤᱡᱟ ᱦᱤᱥᱤᱜᱚᱸᱡᱽ ᱟᱨ ᱠᱩᱸᱣᱟᱨ ᱢᱟᱨᱟᱱᱰᱤ ᱡᱚᱥᱠᱩᱴᱤ᱾ ᱟᱵᱮᱱ ᱦᱚᱸ ᱱᱚᱣᱟ ᱴᱟᱺᱰᱤ ᱥᱟᱭᱤᱰ ᱧᱚᱜ ᱨᱮᱜᱮ ᱫᱚᱦᱚ ᱠᱚ ᱢᱮ ᱟᱵᱮᱱ ᱨᱮᱱ ᱵᱟᱭᱟᱨ ᱫᱚ᱾ ᱟᱨ ᱱᱤᱛ ᱦᱚᱸ ᱵᱚᱱ ᱧᱮᱧᱮᱞ ᱠᱟᱱ, ᱮᱱᱟᱱ ᱠᱷᱚᱱ ᱨᱚᱲ ᱨᱚᱲ ᱛᱮᱧ ᱛᱷᱟᱠᱟᱣ ᱟᱠᱟᱱ, ᱢᱮᱱᱠᱷᱟᱱ ᱱᱩᱠᱤᱱ ᱠᱟᱰᱟᱣᱟᱜ ᱨᱟᱸᱜᱟᱣ ᱟᱨ ᱤᱭᱟᱹ ᱜᱮ ᱵᱟᱝ ᱪᱟᱵᱟᱜ ᱠᱟᱱ ᱛᱟᱹᱠᱤᱱᱟ᱾ ᱟᱨ ᱱᱤᱛ ᱦᱟᱹᱵᱤᱡ ᱟᱵᱚ ᱛᱟᱞᱟᱨᱮ ᱟᱹᱰᱤ ᱜᱷᱟᱢᱟᱥᱟᱱ ᱞᱟᱹᱲᱦᱟᱹᱭ ᱠᱤᱱ ᱩᱫᱩᱜ ᱟᱵᱚᱱ ᱠᱟᱱᱟ᱾ ᱟᱨ ᱱᱩᱠᱤᱱ ᱠᱟᱰᱟ ᱜᱮ ᱯᱟᱥᱮᱡ ᱵᱩᱡᱷᱟᱹᱜ ᱠᱟᱱᱟ, ᱟᱵᱚᱣᱟᱜ ᱧᱮᱧᱮᱞ ᱢᱚᱱᱮ ᱫᱚᱠᱤᱱ ᱯᱩᱨᱩᱱ ᱦᱚᱪᱚᱭᱮᱫᱟ᱾ ᱵᱟᱝ, ᱵᱟᱹᱵᱩ, ᱤᱧ ᱞᱟᱹᱭᱟᱢ ᱠᱟᱱᱟ, ᱟᱵᱚ ᱟᱹᱛᱩ ᱨᱮᱱᱟᱜ᱾ ᱚᱱᱟ ᱦᱚᱸᱧ ᱵᱟᱲᱟᱭᱟ, ᱚᱱᱟ ᱦᱚᱸ᱾ ᱵᱟᱝ, ᱱᱚᱛᱮ ᱨᱮᱞᱟᱝ ᱫᱩᱲᱩᱵ ᱠᱚᱜᱼᱟ, ᱱᱚᱛᱮ ᱨᱮ᱾ ᱟᱨ ᱡᱟᱦᱟᱸᱭ ᱜᱟᱛᱮ ᱡᱩᱫᱤ ᱠᱟᱰᱟ ᱢᱟᱹᱞᱤᱠ, ᱟᱵᱮᱱ ᱦᱟᱱᱛᱮ ᱟᱞᱚᱵᱮᱱ ᱪᱟᱞᱟᱣ ᱦᱚᱪᱚ ᱠᱚᱣᱟ, ᱴᱷᱮᱞᱟᱣ ᱟᱹᱜᱩ ᱠᱚᱵᱮᱱ ᱱᱚᱛᱮ᱾ ᱟᱨ ᱟᱵᱮᱱ ᱧᱤᱨ ᱟᱹᱪᱩᱨᱚᱜ ᱠᱟᱱ, ᱩᱱ ᱡᱚᱠᱷᱚᱱ ᱟᱵᱮᱱ ᱴᱷᱮᱸᱜᱟ ᱟᱞᱚᱵᱮᱱ ᱚᱨ ᱟᱹᱪᱩᱨᱟ᱾ ᱵᱤᱥ ᱠᱚᱢ ᱛᱩᱞ ᱠᱟᱛᱮ ᱟᱹᱪᱩᱨ ᱵᱮᱱ᱾ ᱠᱟᱰᱟ ᱢᱟᱹᱞᱤᱠ ᱵᱟᱱᱟᱨ ᱴᱷᱮᱱ ᱟᱨᱚᱡᱚᱜ ᱠᱟᱱᱟ᱾ ᱡᱟᱵᱮ ᱟᱹᱪᱩᱨᱚᱜ ᱠᱟᱱ ᱠᱷᱟᱱ ᱟᱵᱮᱱᱟᱜ ᱴᱷᱮᱸᱜᱟ ᱛᱩᱞ ᱠᱟᱛᱮ ᱟᱹᱪᱩᱨ ᱵᱮᱱ᱾ ᱟᱨ ᱱᱚᱛᱮ ᱴᱷᱮᱞᱟᱣ ᱟᱹᱜᱩ ᱞᱟᱹᱜᱤᱫ ᱠᱩᱨᱩᱢᱩᱴᱩ ᱵᱮᱱ ᱛᱟᱞᱟ ᱴᱟᱺᱰᱤ ᱥᱮᱫ᱾ ᱪᱮᱫᱟᱜ ᱚᱱᱛᱮ ᱠᱮᱱᱮᱞ ᱦᱮᱱᱟᱜᱼᱟ, ᱚᱱᱛᱮ ᱯᱮ ᱪᱟᱞᱟᱣ ᱞᱮᱱᱠᱷᱟᱱ ᱠᱚ ᱵᱟᱹᱲᱤᱡ ᱫᱟᱲᱮᱭᱟᱜᱼᱟ ᱠᱟᱰᱟ᱾ ᱦᱟᱱᱛᱮ, ᱦᱟᱱᱛᱮ ᱪᱟᱞᱟᱜ ᱢᱮ, ᱦᱟᱱᱛᱮ᱾ ᱢᱟᱞᱮᱪᱷᱩᱨᱤ᱾ ᱮ, ᱢᱟᱞᱮᱪᱷᱩᱨᱤ, ᱞᱟᱜᱟᱣ ᱢᱮ ᱰᱷᱮᱨ ᱧᱚᱜ ᱫᱟᱲᱮ᱾ ᱢᱟ, ᱟᱹᱰᱤ ᱠᱟᱢᱟᱣ ᱠᱮᱫᱟᱢ᱾ ᱟᱨᱮ ᱵᱟᱯ ᱨᱮ᱾ ᱢᱟ ᱵᱚᱱ ᱧᱮᱞᱮᱫ ᱠᱤᱱ ᱱᱤᱛ ᱦᱚᱸ ᱮᱠᱟᱞ ᱟᱹᱰᱤ ᱡᱳᱨ ᱥᱳᱨ᱾ ᱚᱠᱚᱭᱴᱟᱜ ᱜᱮ ᱵᱟᱹᱠᱤᱱ ᱯᱟᱹᱪᱟᱹ ᱞᱟᱹᱜᱤᱫ ᱠᱩᱨᱩᱢᱩᱴᱩᱭᱮᱫᱟ, ᱚᱠᱚᱭᱴᱟᱜ ᱜᱮ ᱦᱟᱨ ᱢᱟᱱᱟᱣ ᱞᱟᱹᱜᱤᱫ ᱵᱟᱹᱠᱤᱱ ᱠᱩᱨᱩᱢᱩᱴᱩᱭᱮᱫᱟ, ᱵᱟᱱᱟᱨ ᱜᱮ ᱡᱤᱛᱟᱹᱣ ᱞᱟᱹᱜᱤᱫ ᱠᱩᱨᱩᱢᱩᱴᱩᱭᱮᱫᱟ᱾ ᱡᱟᱦᱟᱸᱭ ᱵᱚᱱ ᱧᱮᱞ ᱠᱟᱜ ᱠᱚᱣᱟ, ᱡᱟᱦᱟᱸ ᱨᱮ ᱠᱟᱰᱟ ᱫᱚ ᱛᱟᱲᱟᱢ ᱛᱮᱠᱚ ᱪᱟᱞᱟᱜᱼᱟ, ᱱᱚᱰᱮ ᱵᱚᱱ ᱧᱮᱞᱮᱫ ᱠᱟᱱᱟ ᱮᱠᱲᱩᱢ ᱛᱮᱦᱚᱸ ᱠᱚ ᱪᱟᱞᱟᱜ ᱠᱟᱱᱟ ᱠᱤᱱ ᱠᱟᱰᱟ᱾ ᱮᱱ ᱨᱮᱦᱚᱸ ᱟᱹᱠᱤᱱᱟᱜ ᱫᱚᱞ ᱵᱚᱞ ᱵᱟᱹᱠᱤᱱ ᱜᱷᱟᱴᱟ ᱦᱚᱪᱚ ᱞᱟᱹᱜᱤᱫ ᱠᱩᱨᱩᱢᱩᱴᱩᱭᱮᱫᱟ᱾ ᱟᱥᱛᱮ, ᱟᱥᱛᱮ᱾ ᱟᱞᱚᱯᱮ ᱞᱟᱜᱟ ᱦᱚᱪᱚᱭᱟ᱾ ᱱᱤᱭᱟᱹ ᱛᱮᱜᱮ ᱚᱱᱛᱮ ᱨᱟᱸᱜᱟᱣ ᱠᱟᱱᱟ ᱱᱤᱛᱚᱜ᱾ ᱞᱟᱸᱜᱟ ᱞᱟᱲᱟᱣᱟᱭ ᱱᱟᱠᱤᱱ᱾ ᱦᱮᱞᱳ, ᱢᱟ ᱱᱚᱛᱮ ᱧᱚᱜ, ᱠᱟᱰᱟ ᱱᱚᱛᱮ ᱧᱚᱜ, ᱞᱟᱜᱟ ᱱᱚᱛᱮ ᱧᱚᱜ ᱠᱚᱵᱮᱱ᱾ ᱠᱟᱰᱟ ᱢᱟᱹᱞᱤᱠ ᱴᱷᱮᱱ ᱟᱨᱦᱚᱸ ᱢᱮᱱᱟᱜᱼᱟ, ᱟᱵᱮᱱ ᱱᱚᱛᱮ ᱧᱚᱜ ᱠᱚᱵᱮᱱ, ᱦᱟᱱᱛᱮ ᱜᱮ ᱠᱷᱮᱛ ᱥᱮᱫ ᱥᱮ ᱱᱟᱞᱟ ᱥᱮᱫ ᱠᱤᱱ ᱪᱟᱞᱟᱜᱼᱟ, ᱵᱟᱹᱲᱤᱡ ᱦᱩᱭ ᱫᱟᱲᱮᱭᱟᱜᱼᱟ᱾ ᱵᱟᱝ, ᱦᱟᱱᱛᱮ ᱵᱷᱤᱛᱤᱨ ᱥᱮᱫ ᱤᱫᱤ ᱠᱚᱵᱮᱱ᱾ ᱵᱷᱤᱛᱤᱨ ᱥᱮᱫ᱾ ᱟᱨ ᱛᱤᱱᱟᱹᱜ ᱠᱟᱰᱟ ᱯᱮ ᱟᱹᱜᱩ ᱟᱠᱟᱫ ᱠᱚ, ᱚᱠᱚᱭ ᱫᱚ ᱵᱟᱯᱮ ᱞᱤᱥᱴ ᱦᱚᱪᱚ ᱟᱠᱟᱱ, ᱱᱩᱠᱤᱱ ᱠᱤᱱ ᱩᱰᱩᱠ ᱢᱟᱲᱟᱝ ᱞᱮᱱ ᱜᱮ, ᱤᱱᱟᱹ ᱵᱟᱫ ᱜᱮ ᱟᱯᱮ ᱯᱮ ᱟᱫᱮᱨ ᱠᱚᱣᱟ ᱱᱟᱦᱟᱜ᱾ ᱟᱨ ᱦᱚᱦᱚ ᱦᱚᱪᱚ ᱠᱟᱱᱟ ᱵᱮᱱ ᱵᱷᱟᱹᱛᱤᱡᱟ ᱱᱤᱥᱤᱜᱚᱸᱡᱽ ᱟᱨ ᱠᱩᱸᱣᱟᱨ ᱢᱟᱨᱟᱱᱰᱤ ᱡᱚᱥ ᱠᱩᱴᱤ, ᱟᱵᱮᱱ ᱨᱮᱱ ᱠᱟᱰᱟ ᱦᱚᱸ ᱥᱚᱱᱛᱚᱨ ᱠᱟᱛᱮ ᱵᱮᱱ ᱫᱚᱦᱚ ᱠᱚᱣᱟ᱾ ᱱᱩᱠᱤᱱ ᱠᱤᱱ ᱩᱰᱩᱠ ᱞᱮᱱ ᱠᱷᱟᱡ ᱜᱮ ᱟᱵᱮᱱ ᱨᱮᱱᱟᱜ ᱞᱟᱹᱲᱦᱟᱹᱭ ᱦᱚᱸ ᱦᱩᱭᱩᱜᱼᱟ᱾ ᱚᱱᱟ ᱤᱭᱟᱹᱛᱮ ᱟᱵᱮᱱ ᱦᱚᱸ ᱟᱵᱮᱱ ᱨᱮᱱ ᱠᱟᱰᱟ ᱥᱚᱱᱛᱚᱨ ᱵᱮᱱ ᱫᱚᱦᱚ ᱠᱚᱣᱟ᱾ ᱟᱹᱰᱤ ᱵᱮᱲ ᱞᱟᱸᱜᱟᱭᱮᱱᱟ ᱢᱤᱫᱴᱟᱝ᱾ ᱞᱟᱸᱜᱟᱭᱮᱱᱟ ᱟᱹᱰᱤ ᱵᱮᱲ᱾ ᱡᱳᱨ ᱞᱟᱜᱟᱣ ᱠᱮᱫᱟ ᱛᱚ ᱟᱹᱰᱤ ᱟᱸᱴ᱾ ᱟᱛᱳ ᱨᱮᱱ ᱠᱟᱱᱛᱮ᱾ ᱟᱞᱚᱯᱮ ᱟᱯᱟᱱ ᱟᱹᱯᱤᱱ ᱠᱟᱱᱟ, ᱱᱤᱛᱚᱜ ᱟᱯᱟᱱ ᱟᱹᱯᱤᱱ ᱠᱤᱱ ᱫᱟᱹᱲᱟ᱾ ᱦᱮᱸ, ᱪᱚ ᱠᱤ᱾ ᱮᱴᱟᱜ ᱦᱚᱲ ᱚᱠᱚᱭ ᱦᱚᱸ ᱵᱟᱯᱮ ᱪᱟᱞᱟᱜᱼᱟ ᱩᱱᱠᱩ ᱠᱟᱰᱟ ᱴᱷᱮᱱ᱾ ᱞᱟᱹᱭ ᱫᱚᱧ ᱞᱟᱹᱭ ᱟᱯᱮ ᱠᱟᱱ ᱜᱮᱭᱟ᱾